ᱱᱤᱛ ᱞᱤᱧ ᱦᱮᱡ ᱠᱟᱱᱟ ᱥᱩᱨᱮᱥ ᱟᱨ ᱤᱧ ᱵᱟᱹᱨᱤᱭᱟᱹ ᱵᱟᱡᱟᱨ ᱨᱮᱭᱟᱜ ᱯᱟᱹᱧᱪᱤ ᱥᱟᱹᱲᱤ ᱫᱚᱠᱟᱱ, ᱚᱠᱟᱴᱟᱜ ᱫᱚ ᱞᱩᱝᱜᱤ ᱯᱟᱹᱧᱪᱤ ᱫᱚᱠᱟᱱ ᱵᱚᱱ ᱢᱮᱛᱟᱜ ᱠᱟᱱᱟ᱾ ᱱᱚᱛᱮ ᱢᱮᱱᱟᱜᱼᱟ ᱞᱩᱝᱜᱤ ᱯᱟᱹᱧᱪᱤ ᱫᱚᱠᱟᱱ ᱫᱚ᱾ ᱟᱫᱚ ᱪᱟᱞᱟᱜ ᱟᱵᱚᱱ ᱱᱟᱦᱟᱜ ᱱᱚᱛᱮ, ᱧᱮᱞ ᱤᱫᱤᱭᱟᱵᱚᱱ᱾ ᱟᱨ ᱮᱱᱟᱱ ᱨᱤᱧ ᱞᱟᱹᱭ ᱠᱮᱫ ᱞᱮᱠᱟ ᱛᱷᱚᱲᱟ ᱜᱟᱱ ᱵᱷᱤᱲ ᱠᱚᱢ ᱧᱚᱜ ᱜᱮᱭᱟ, ᱚᱱᱟ ᱤᱭᱟᱹᱛᱮ ᱵᱟᱡᱟᱨ ᱛᱷᱚᱲᱟ ᱠᱷᱟᱹᱞᱤ ᱠᱷᱟᱹᱞᱤ ᱧᱚᱜ ᱜᱮ ᱢᱮᱱᱟᱜᱼᱟ, ᱵᱷᱤᱲ ᱵᱟᱹᱱᱩᱜᱼᱟ᱾ ᱛᱚ ᱧᱮᱞᱟᱵᱚᱱ ᱪᱮᱫ ᱞᱮᱠᱟ ᱞᱩᱝᱜᱤ ᱯᱟᱹᱧᱪᱤ ᱠᱚ ᱫᱚᱠᱟᱱᱟ ᱵᱟᱹᱨᱤᱭᱟᱹ ᱵᱟᱡᱟᱨ ᱨᱮ, ᱫᱮᱞᱟᱧ ᱧᱮᱞ ᱦᱚᱪᱚ ᱯᱮᱭᱟ᱾ ᱱᱚᱣᱟ ᱫᱚ ᱠᱟᱱᱟ ᱵᱟᱹᱨᱤᱭᱟᱹ ᱨᱮᱭᱟᱜ ᱞᱩᱝᱜᱤ ᱯᱟᱹᱧᱪᱤ ᱫᱚᱠᱟᱱ᱾ ᱟᱨ ᱟᱹᱰᱤ ᱢᱚᱡᱽ ᱢᱚᱡᱽ ᱞᱩᱝᱜᱤ ᱯᱟᱹᱧᱪᱤ ᱧᱟᱢᱚᱜᱼᱟ, ᱯᱟᱹᱧᱪᱤ ᱥᱟᱹᱲᱤ ᱠᱚ, ᱚᱠᱟ ᱟᱵᱚ ᱦᱚᱲ ᱦᱚᱯᱚᱱ ᱵᱚᱱ ᱵᱟᱸᱫᱮ ᱵᱟᱲᱟᱭᱮᱫ ᱠᱟᱱ, ᱚᱱᱟ ᱠᱚᱦᱚᱸ᱾ ᱟᱨ ᱟᱞᱮ ᱞᱳᱠᱟᱞ ᱵᱟᱡᱟᱨ ᱠᱟᱱ ᱛᱮᱫᱚ ᱱᱤᱭᱟᱹ ᱠᱚᱨᱮ ᱟᱞᱮ ᱜᱮᱞᱮ ᱥᱟᱣᱫᱟ ᱵᱟᱲᱟᱭᱟ᱾ ᱟᱨ ᱡᱟᱦᱟᱸᱭ ᱯᱮ ᱦᱮᱡ ᱞᱮᱱᱠᱷᱟᱡ ᱡᱟᱦᱟᱸ ᱛᱤᱱ ᱨᱮ, ᱛᱚ ᱦᱮᱡ ᱫᱟᱲᱮᱭᱟᱜᱼᱟ ᱯᱮ ᱱᱚᱰᱮ ᱟᱯᱱᱟᱨᱟᱜ ᱠᱤᱪᱨᱤᱡ ᱠᱚ ᱠᱤᱨᱤᱧ ᱞᱟᱹᱜᱤᱫ ᱥᱮ ᱞᱩᱝᱜᱤ ᱯᱟᱹᱧᱪᱤ ᱥᱟᱹᱲᱤ ᱠᱚ ᱠᱤᱨᱤᱧ ᱞᱟᱹᱜᱤᱫ᱾ ᱱᱚᱣᱟ ᱜᱟᱹᱞᱤ ᱨᱮᱫᱚ ᱮᱠᱮᱱ ᱤᱱᱟᱹ ᱜᱮ ᱧᱟᱢᱚᱜᱼᱟ, ᱦᱟᱹᱴᱤᱭᱟᱹ ᱦᱟᱹᱴᱤᱭᱟᱹ ᱫᱤᱱ, ᱮᱴᱟᱜ ᱫᱤᱱ ᱫᱚ ᱵᱟᱝ ᱧᱟᱢᱚᱜᱼᱟ ᱱᱚᱰᱮ ᱫᱚ᱾ ᱵᱟᱥ ᱦᱟᱴ ᱚᱠᱟ ᱚᱠᱟ ᱫᱤᱱ ᱞᱟᱜᱟᱜᱼᱟ, ᱥᱟᱱᱤᱪᱟᱨ ᱟᱨ ᱢᱚᱝᱜᱚᱞ ᱫᱤᱱ, ᱱᱤᱭᱟᱹ ᱠᱚ ᱵᱟᱨ ᱫᱤᱱ ᱜᱮ ᱱᱚᱰᱮ ᱫᱚ ᱧᱟᱢᱚᱜᱼᱟ ᱯᱟᱹᱧᱪᱤ ᱥᱟᱹᱲᱤ ᱠᱚ᱾ ᱵᱟᱹᱠᱤ ᱫᱤᱱ ᱫᱚ ᱡᱟᱠᱷᱟᱱ ᱛᱟᱠᱷᱟᱱ ᱧᱟᱢᱚᱜ ᱜᱮᱭᱟ, ᱢᱮᱱᱠᱷᱟᱱ ᱩᱱᱟᱹᱜ ᱫᱚ ᱵᱟᱝ, ᱱᱤᱛ ᱛᱤᱱᱟᱹᱜ ᱢᱮᱱᱟᱜᱼᱟ ᱩᱱᱟᱹᱜ ᱫᱚ᱾ ᱧᱮᱞ ᱫᱟᱲᱮᱭᱟᱜ ᱯᱮ ᱛᱤᱱᱟᱹᱜ ᱢᱚᱡᱽ ᱢᱚᱡᱽ ᱯᱟᱹᱧᱪᱤ ᱠᱚ ᱥᱟᱹᱲᱤ ᱠᱚᱠᱚ ᱟᱠᱟ ᱵᱟᱲᱟ ᱟᱠᱟᱜᱼᱟ᱾ ᱟᱨ ᱟᱭᱢᱟ ᱟᱭᱢᱟ ᱠᱤᱨᱤᱧ ᱦᱚᱲ ᱦᱚᱸᱠᱚ ᱦᱮᱡ ᱟᱠᱟᱱᱟ ᱛᱮᱦᱮᱧ ᱦᱟᱹᱴᱤᱭᱟᱹ ᱠᱟᱱᱛᱮ᱾ ᱠᱩᱲᱤ ᱠᱚ ᱠᱚᱲᱟ ᱠᱚ ᱡᱚᱛᱚ ᱦᱚᱲ ᱠᱚ ᱦᱤᱡᱩᱜᱼᱟ ᱯᱟᱹᱧᱪᱤ ᱠᱤᱨᱤᱧ᱾ ᱧᱮᱞ ᱫᱟᱲᱮᱭᱟᱜ ᱯᱮ ᱱᱚᱛᱮ ᱜᱚᱜᱚ ᱡᱚᱱᱟ ᱠᱚ ᱠᱚ ᱵᱟᱪᱷᱟᱣ ᱵᱟᱲᱟᱭᱮᱫᱟ ᱯᱟᱹᱧᱪᱤ ᱠᱚ, ᱥᱟᱹᱲᱤ ᱠᱚ, ᱞᱩᱝᱜᱤ ᱠᱚᱦᱚᱸ ᱧᱟᱢᱚᱜᱼᱟ᱾ ᱟᱨ ᱟᱭᱢᱟ ᱟᱭᱢᱟ ᱥᱟᱢᱟᱱ, ᱦᱚᱨᱚᱜ ᱵᱟᱸᱫᱮ ᱥᱟᱢᱟᱱ ᱫᱚ ᱡᱚᱛᱚ ᱞᱮᱠᱟ ᱜᱮ ᱧᱟᱢᱚᱜᱼᱟ᱾ ᱛᱚ ᱡᱟᱦᱟᱸᱭ ᱦᱤᱡᱩᱜ ᱯᱮ ᱢᱮᱱ ᱠᱷᱟᱡ ᱯᱮ ᱦᱮᱡ ᱫᱟᱲᱮᱭᱟᱜᱼᱟ ᱵᱟᱹᱨᱤᱭᱟᱹ ᱦᱟᱹᱴᱤᱭᱟᱹ ᱞᱩᱝᱜᱤ ᱯᱟᱹᱧᱪᱤ ᱫᱚᱠᱟᱱ᱾ ᱦᱮᱸ, ᱱᱤᱝᱠᱟᱱᱟ᱾ ᱚᱸᱰᱮ ᱫᱚ ᱯᱟᱥᱮᱡ ᱫᱟᱜ ᱞᱮᱫᱟ ᱦᱚᱞᱟ, ᱚᱱᱟ ᱤᱭᱟᱹᱛᱮ ᱫᱟᱜ ᱯᱮᱨᱮᱡ ᱧᱚᱜ ᱠᱟᱱᱟ᱾ ᱱᱚᱣᱟ ᱫᱚ ᱠᱟᱱᱟ ᱵᱟᱹᱨᱤᱭᱟᱹ ᱨᱮᱭᱟᱜ ᱥᱨᱤᱝᱜᱟᱨ ᱥᱴᱳᱨ, ᱭᱟᱱᱤ ᱠᱩᱲᱤ ᱠᱚᱣᱟᱜ ᱥᱟᱣᱫᱟ᱾ ᱡᱟᱦᱟᱸᱭ ᱠᱩᱲᱤ ᱦᱮᱡ ᱞᱮᱱᱠᱷᱟᱱ ᱵᱟᱹᱨᱤᱭᱟᱹ ᱟᱨ ᱱᱚᱰᱮ ᱵᱟᱭ ᱦᱮᱡ ᱞᱮᱱᱠᱷᱟᱱ ᱫᱚ ᱵᱟᱭ ᱨᱩᱣᱟᱹᱲᱟ᱾ ᱱᱚᱣᱟ ᱫᱚ ᱥᱨᱤᱝᱜᱟᱨ ᱥᱴᱳᱨ, ᱡᱚᱛᱚ ᱥᱟᱢᱟᱱ ᱧᱟᱢᱚᱜᱼᱟ ᱥᱨᱤᱝᱜᱟᱨ ᱨᱮᱭᱟᱜ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱠᱚ ᱟᱠᱟ ᱵᱟᱲᱟ ᱟᱠᱟᱫᱟ᱾ ᱦᱮᱸ ᱢᱟ, ᱦᱟᱺᱰᱤ ᱵᱩᱰᱷᱤ ᱱᱟ᱾ ᱠᱟᱹᱴᱤᱡ ᱜᱮᱭᱟ, ᱢᱮᱱᱠᱷᱟᱱ ᱢᱚᱡᱽ ᱢᱚᱡᱽ ᱥᱟᱢᱟᱱ ᱢᱮᱱᱟᱜᱼᱟ᱾ ᱧᱮᱞᱟᱯᱮ, ᱟᱹᱰᱤ ᱞᱟᱹᱴᱩ ᱡᱟᱭᱜᱟ ᱫᱚ ᱵᱟᱝ ᱠᱟᱱᱟ, ᱵᱟᱥ ᱯᱟᱸᱪ-ᱥᱟᱛ ᱫᱚᱠᱟᱱ ᱦᱮᱱᱟᱜᱼᱟ᱾ ᱟᱨ ᱦᱚᱲ ᱫᱚᱠᱚ ᱦᱤᱡᱩᱜ ᱜᱮᱭᱟ ᱠᱚ ᱜᱚᱴᱟ ᱥᱮᱫ᱾ ᱧᱮᱞ ᱫᱟᱲᱮᱭᱟᱜᱼᱟ ᱯᱮ᱾ ᱟᱨ ᱪᱟᱵᱟᱭᱮᱱᱟ ᱱᱚᱰᱮ ᱫᱚ ᱫᱚᱠᱟᱱ ᱜᱮ᱾